ᱨᱮᱥᱚᱱ ᱠᱟᱨᱰ ᱪᱮᱫ ᱞᱮᱠᱟ ᱠᱟᱛᱮ ᱵᱚᱱ ᱵᱮᱱᱟᱣᱟ, ᱪᱮᱫ ᱠᱚ ᱰᱚᱠᱩᱢᱮᱱᱴᱥ ᱞᱟᱜᱟᱜᱼᱟ, ᱟᱨ ᱛᱤᱱᱟᱹᱜ ᱫᱤᱱ ᱢᱚᱫᱽᱫᱷᱮ ᱨᱮ ᱨᱮᱥᱚᱱ ᱠᱟᱨᱰ ᱦᱩᱭᱩᱜᱼᱟ, ᱧᱮᱞ ᱢᱟᱵᱚᱱ ᱱᱚᱣᱟ ᱵᱷᱤᱰᱤᱭᱳ ᱛᱟᱞᱟᱛᱮ᱾ ᱯᱚᱥᱪᱤᱢ ᱵᱟᱝᱞᱟ ᱨᱟᱡᱽᱡᱚ ᱥᱚᱨᱠᱟᱨᱟᱜ ᱠᱷᱟᱫᱽᱫᱚ ᱥᱚᱨᱵᱚᱨᱟᱦᱚ ᱫᱚᱯᱛᱚᱨ ᱠᱷᱚᱱ ᱡᱟᱦᱟᱸ ᱨᱮᱥᱚᱱ ᱫᱨᱚᱵᱽᱵᱚ ᱵᱚᱱ ᱧᱟᱢᱟ, ᱚᱱᱟ ᱨᱮᱱᱟᱜ ᱱᱟᱣᱟ ᱨᱮᱥᱚᱱ ᱠᱟᱨᱰ ᱚᱠᱟ ᱞᱮᱠᱟᱛᱮᱢ ᱵᱮᱱᱟᱣᱟ, ᱧᱮᱞ ᱢᱟᱵᱚᱱ ᱱᱚᱣᱟ ᱵᱷᱤᱰᱤᱭᱳ ᱛᱟᱞᱟᱛᱮ᱾ ᱨᱮᱥᱚᱱ ᱠᱟᱨᱰ ᱵᱮᱱᱟᱣ ᱨᱮᱱᱟᱜ 4 ᱱᱟᱢᱵᱟᱨ ᱯᱷᱨᱚᱢ ᱯᱷᱤᱞᱟᱯ ᱦᱩᱭᱩᱜᱼᱟ᱾ ᱤᱱᱟᱹ ᱛᱟᱭᱚᱢ ᱯᱚᱨᱤᱵᱟᱨ ᱨᱮᱱ ᱯᱨᱚᱫᱷᱟᱱᱟᱜ ᱨᱮᱥᱚᱱ ᱠᱟᱨᱰ ᱨᱮᱱᱟᱜ ᱡᱮᱨᱚᱠᱥ ᱠᱚᱯᱤ ᱡᱚᱢᱟᱭ ᱦᱩᱭᱩᱜᱼᱟ᱾ ᱤᱱᱟᱹ ᱛᱟᱭᱚᱢ ᱯᱚᱨᱤᱵᱟᱨ ᱨᱮᱱ ᱡᱷᱚᱛᱚ ᱥᱚᱫᱚᱥᱥᱚ ᱠᱚᱣᱟᱜ, ᱢᱮᱱᱫᱚ ᱯᱚᱨᱤᱵᱟᱨ ᱨᱮᱱ ᱡᱟᱦᱟᱸ ᱛᱤᱱᱟᱹᱜ ᱥᱚᱫᱚᱥᱥᱚ ᱢᱮᱱᱟᱜ ᱠᱚᱣᱟ, ᱡᱷᱚᱛᱚ ᱥᱚᱫᱚᱥᱥᱚ ᱠᱚᱣᱟᱜ ᱜᱮ ᱟᱫᱷᱟᱨ ᱠᱟᱨᱰ ᱨᱮᱱᱟᱜ ᱡᱮᱨᱚᱠᱥ ᱠᱚᱯᱤ ᱚᱱᱟ ᱯᱷᱚᱨᱚᱢ ᱥᱟᱶᱛᱮ ᱮᱢ ᱦᱩᱭᱩᱜᱼᱟ᱾ 5 ᱵᱚᱪᱷᱚᱨ ᱠᱷᱚᱱ ᱦᱩᱰᱤᱧ ᱜᱤᱫᱽᱨᱟᱹ ᱠᱚᱣᱟᱜ ᱫᱚ ᱟᱫᱷᱟᱨ ᱠᱟᱨᱰ ᱢᱮᱱᱟᱜ ᱠᱷᱟᱱ ᱟᱫᱷᱟᱨ ᱠᱟᱨᱰ ᱨᱮᱱᱟᱜ ᱡᱮᱨᱚᱠᱥ ᱠᱚᱯᱤ ᱮᱢ ᱦᱩᱭᱩᱜᱼᱟ᱾ ᱟᱫᱷᱟᱨ ᱠᱟᱨᱰ ᱵᱟᱹᱱᱩᱜ ᱠᱷᱟᱱ, ᱟᱫᱷᱟᱨ ᱠᱟᱨᱰ ᱡᱩᱫᱤ ᱵᱟᱹᱱᱩᱜ ᱠᱷᱟᱱ, ᱛᱟᱦᱚᱞᱮ ᱠᱷᱟᱱ ᱫᱚ ᱩᱱᱤ ᱜᱤᱫᱽᱨᱟᱹᱣᱟᱜ ᱡᱚᱱᱢᱚ ᱥᱟᱨᱴᱤᱯᱷᱤᱠᱮᱴ ᱨᱮᱱᱟᱜ ᱡᱮᱨᱚᱠᱥ ᱠᱚᱯᱤ ᱡᱚᱢᱟᱭ ᱦᱩᱭᱩᱜᱼᱟ᱾ ᱱᱚᱣᱟ ᱠᱚ, ᱢᱮᱱᱫᱚ ᱱᱚᱣᱟ ᱠᱚ ᱠᱟᱜᱚᱡᱽ ᱯᱷᱨᱚᱢ ᱥᱟᱶ ᱮᱴᱟᱪ ᱠᱟᱛᱮ ᱡᱟᱦᱟᱸᱭ ᱡᱟᱦᱟᱸ ᱵᱞᱚᱠ ᱚᱯᱷᱤᱥ ᱨᱮᱱ ᱠᱟᱱᱟᱢ, ᱚᱱᱟ ᱵᱞᱚᱠ ᱚᱯᱷᱤᱥ ᱨᱮ, ᱚᱱᱟ ᱵᱞᱚᱠ ᱚᱯᱷᱤᱥ ᱨᱮᱱᱟᱜ ᱯᱷᱩᱰ ᱥᱟᱯᱞᱟᱭ ᱚᱯᱷᱤᱥ ᱨᱮ ᱱᱚᱣᱟ ᱠᱚ ᱠᱟᱜᱚᱡᱽ ᱯᱷᱨᱚᱢ ᱥᱟᱶᱛᱮ ᱡᱚᱢᱟ ᱦᱩᱭᱩᱜᱼᱟ᱾